ᱱᱚᱣᱟ ᱫᱚ ᱥᱟᱨᱱᱟ ᱥᱮᱪᱮᱫ ᱥᱮᱵᱟ ᱠᱳᱪᱤᱝ ᱥᱮᱱᱴᱟᱨ, ᱚᱞ ᱪᱤᱠᱤ ᱠᱚᱢᱯᱟᱞᱥᱚᱨᱤ, ᱳᱰᱤᱭᱟ ᱟᱨ ᱤᱝᱞᱤᱥ ᱯᱟᱲᱦᱟᱣᱜᱼᱟ᱾ ᱱᱚᱣᱟ ᱥᱤᱛᱩᱝ ᱠᱷᱮᱯ ᱨᱮ ᱜᱤᱫᱽᱨᱟᱹ ᱠᱚ, ᱱᱟᱣᱟ ᱜᱤᱫᱽᱨᱟᱹ ᱠᱚ ᱚᱞᱚᱜ ᱠᱚ ᱦᱮᱡ ᱟᱠᱟᱱᱟ᱾ ᱟᱫᱚ ᱩᱱᱠᱩ ᱜᱤᱫᱽᱨᱟᱹ ᱠᱚᱜᱮ ᱱᱚᱰᱮ ᱤᱛᱩᱱ ᱟᱥᱲᱟ ᱨᱮ ᱚᱞᱚᱜ ᱠᱟᱱ ᱫᱚᱠᱚ, ᱚᱱᱟ ᱢᱤᱫ ᱵᱟᱨ ᱯᱚᱫᱽ ᱞᱮ ᱠᱩᱞᱤ ᱡᱤᱜᱽᱜᱟᱹᱥᱮᱫ ᱠᱚᱣᱟ᱾ ᱟᱫᱚ ᱵᱟᱨᱭᱟ ᱜᱤᱫᱽᱨᱟᱹ ᱠᱤᱱ ᱦᱮᱡ ᱟᱠᱟᱱᱟ ᱱᱚᱰᱮ ᱚᱞᱚᱜ ᱞᱟᱹᱜᱤᱫ ᱛᱮ ᱥᱤᱛᱩᱝ ᱠᱷᱮᱯ ᱨᱮ᱾ ᱟᱫᱚ ᱩᱱᱠᱤᱱ ᱜᱮᱞᱮ ᱠᱩᱞᱤᱭᱮᱫ ᱠᱤᱱᱟ᱾ ᱟᱢ ᱱᱚᱰᱮᱢ ᱚᱞᱚᱜᱼᱟ? ᱦᱮᱸ᱾ ᱟᱢᱟᱜ ᱧᱩᱛᱩᱢ ᱪᱮᱫ? ᱠᱩᱢᱟᱨᱤ ᱯᱟᱱᱟᱢᱚᱬᱤ ᱢᱟᱨᱰᱤ᱾ ᱟᱨ ᱟᱢ ᱟᱭᱳᱣᱟᱜ ᱧᱩᱛᱩᱢ ᱪᱮᱫ? ᱥᱚᱨᱱᱚᱞᱚᱛᱟ ᱢᱟᱨᱰᱤ᱾ ᱟᱨ ᱟᱢ ᱵᱟᱵᱟᱣᱟᱜ ᱧᱩᱛᱩᱢ ᱪᱮᱫ? ᱥᱩᱱᱟ ᱢᱟᱨᱰᱤ᱾ ᱟᱨ ᱟᱢ ᱛᱤᱱᱟᱹᱜ ᱪᱟᱱᱟᱪ ᱨᱮᱢ ᱚᱞᱚᱜ ᱠᱟᱱᱟ? 2 ᱠᱞᱟᱥ᱾ ᱟᱪᱪᱷᱟ, ତୋର ନାମ କ'ଣ? କୁମାରୀ ପାନମଣି ମାର୍ଣ୍ଡି। ଆଉ ତୁମ ମାର ନାମ କ'ଣ? ସ୍ୱର୍ଣ୍ଣଲତା ମାର୍ଣ୍ଡି। ତୁମ ବାପାର ନାମ କ'ଣ? ସୁନା ମାର୍ଣ୍ଡି। ଆଉ ତୁମେ କେଉଁ ଶ୍ରେଣୀରେ ପଢ଼ୁଛ? 2 କ୍ଲାସ୍। 2 କ୍ଲାସ୍ରେ, ଦ୍ୱିତୀୟ ଶ୍ରେଣୀରେ ପଢ଼ୁଛ, ନାଇଁ କି? ଆଉ ମୁଁ ଇଂଲିଶରେ ପଚାରିବି, ହେଲା? କହିବୁ ତ? What is your name? My name is Kumari Panamani Mardi. And what is your mother's name? Name Swarnalata Mardi. Swarnalata Mardi. And what is your father's name? Suna Mardi. Suna Mardi. What class do you read in? 2 କ୍ଲାସ୍। 2 କ୍ଲାସ୍ରେ ପଢ଼ୁଛ। ବହୁତ ଭଲ, ବହୁତ ଆଚ୍ଛା, ଗୁଡ୍, ଭେରି ଗୁଡ୍। ମୁଁ କିଛି ଇଂଲିଶ ପଚାରିବି, ତ ଇଂଲିଶରେ ଉତ୍ତର ଦେବ, ହେଲା? ସାଙ୍ଗରେ ଆସିଛି ସୁନାମଣି ମାର୍ଡି। ସୁନାମଣି ମାର୍ଡି ତ? ସୁନାମଣି, ତୋର ନାମ ସୁନାମଣି ମାର୍ଡି? ସୁନାମଣି ମୁର୍ମୁ। ଓ, ସୁନାମଣି ମୁର୍ମୁ। ତାର ନାମ ହେଉଛି ସୁନାମଣି ମାର୍ଡି। ତୁମର ଗାଁ ହେଉଛି ରାଙ୍ଗାମାଟିଆ, ଏହାର ଗାଁ ହେଉଛି ଝାବୁକୁଚା, ଏ ପାଖରେ ପାଖରେ। ଆଚ୍ଛା, ଏହାକୁ ପଚରା ହେଉଛି, ଏହା ଗୋଟିଏ ଆମ୍ବ। ଏହା ଗୋଟିଏ ଆମ୍ବ। ନା, ନା, ଏହା ଗୋଟିଏ ଆମ୍ବ ଅଟେ କି? Is this a mango? ନା, ଏହା ଗୋଟିଏ ଆମ୍ବ ନୁହେଁ। No, this is not a mango. ତାପରେ ଏହା କ'ଣ ଅଟେ? What is this? ଏହା ଗୋଟିଏ ଆତ ଅଟେ। This is an mango. ନାଇଁ, ଦୁଇଟା ହେବନି, ଏ ହେବ, ଖାଲି ଏନ୍ ହେବନି। ଏ ନାଇଁ, ଏ ହେବନି, ଏନ୍ ହେବ, ହେଲା। ତାହେଲେ this is an apple ହେବ, ନୁହେଁ କି? ବହୁତ ଭଲ। ଭବିଷ୍ୟତରେ କ'ଣ ହେବ? ᱵᱷᱚᱵᱤᱥᱥᱚᱛ ᱨᱮ ᱪᱮᱫ ᱮᱢ ᱪᱤᱠᱟᱹᱭᱟ? ᱚᱞᱚᱜ ᱪᱮᱫ ᱠᱟᱛᱮ ᱪᱮᱫ ᱮᱢ ᱤᱪᱪᱷᱟᱭᱮᱫᱟ? ᱢᱟᱥᱴᱟᱨ᱾ ᱦᱮᱸ, ᱢᱟᱥᱴᱟᱨᱚᱜ ᱢᱮ᱾ ᱴᱷᱤᱠ ᱜᱮᱭᱟ, ᱟᱹᱰᱤ ᱱᱟᱯᱟᱭ᱾ ᱟᱨ ᱱᱩᱭ ᱦᱚᱸ ᱱᱟᱜ, ᱟᱢ ᱫᱚᱢ ᱪᱮᱫ ᱮᱢ ᱪᱤᱠᱟᱹᱭᱟ ᱛᱟᱭᱚᱢ ᱛᱮ? ᱱᱩᱭ ᱫᱚᱭ ᱢᱟᱥᱴᱟᱨᱚᱜ ᱠᱟᱱᱟ, ᱟᱢ ᱥᱳᱱᱟᱢᱚᱬᱤ ᱪᱮᱫ ᱮᱢ ᱤᱪᱪᱷᱟᱹ ᱟᱠᱟᱜᱼᱟ? ᱤᱧ ᱫᱚ ᱪᱮᱫ? ᱰᱟᱠᱛᱚᱨ᱾ ᱰᱟᱠᱛᱚᱨᱚᱜᱼᱟ᱾ ᱤᱧ ᱱᱟᱦᱟᱜ ᱤᱱᱟᱹᱜ ᱛᱤᱧ ᱛᱟᱹᱦᱩᱧ ᱦᱟᱲᱟᱢ ᱤᱫᱤᱜᱼᱟ, ᱦᱮᱸ ᱪᱮ? ᱟᱫᱚ ᱤᱱᱟᱹᱜ ᱛᱮ ᱵᱟᱹᱧ ᱜᱩᱡᱩᱜᱼᱟ ᱱᱟᱦᱟᱜ, ᱯᱟᱞᱮ ᱰᱟᱠᱛᱚᱨᱚᱜᱼᱟᱭ, ᱟᱢ ᱫᱚᱢ ᱢᱟᱥᱴᱟᱨᱚᱜᱼᱟ᱾ ᱟᱫᱚ ᱤᱧ ᱨᱮᱱ ᱜᱤᱫᱽᱨᱟᱹ ᱠᱚ ᱱᱟᱦᱟᱜ ᱮᱢ ᱯᱟᱲᱦᱟᱣ ᱠᱚᱣᱟ, ᱵᱟ ᱜᱚᱲᱚᱢ ᱜᱤᱫᱽᱨᱟᱹ ᱠᱚ, ᱟᱨ ᱱᱩᱭ ᱤᱧ ᱱᱟᱦᱟᱜ ᱤᱧ ᱦᱟᱲᱟᱢ ᱠᱚᱜᱼᱟ, ᱵᱟᱹᱧ ᱜᱩᱡᱩᱜᱼᱟ, ᱤᱱᱟᱹᱜ ᱛᱮ ᱰᱟᱠᱛᱚᱨᱚᱜᱼᱟᱭ, ᱟᱫᱚ ᱱᱟᱦᱟᱜ ᱮ ᱪᱤᱠᱤᱛᱥᱟᱹᱧᱟ, ᱴᱨᱤᱴᱢᱮᱱᱴ ᱤᱧᱟᱹᱭ, ᱦᱮᱸ᱾ ᱦᱮᱸ, ᱵᱷᱮᱨᱤ ᱜᱩᱰ, ᱵᱷᱮᱨᱤ ᱜᱩᱰ᱾ ᱟᱫᱚ ᱢᱟ, ᱱᱟᱯᱟᱭ ᱨᱮ ᱪᱟᱸᱫᱚ ᱵᱚᱸᱜᱟ ᱵᱤᱫᱩ ᱪᱟᱸᱫᱟᱱᱮ ᱛᱷᱩᱢ ᱟᱹᱵᱤᱱ ᱢᱟ, ᱟᱨ ᱱᱟᱯᱟᱭ ᱛᱮ ᱡᱟᱦᱟᱸ ᱵᱤᱱ ᱟᱥ ᱟᱠᱟᱜᱼᱟ, ᱚᱱᱟ ᱟᱥ ᱛᱟᱹᱵᱤᱱ ᱯᱩᱨᱩᱱ ᱠᱚᱜ ᱢᱟ᱾ ᱦᱚᱸ, ᱟᱪᱪᱷᱟ, ᱫᱩᱲᱩᱵ ᱵᱤᱱ᱾ Go to your seat. Very much.